ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱦᱤᱱᱫᱩ ᱠᱚᱨᱮᱱ ᱵᱚᱸᱜᱟ ᱵᱩᱨᱩ ᱟᱨ ᱵᱟᱯᱲᱮ ᱛᱤ ᱛᱮ ᱯᱩᱡᱟᱹ ᱵᱟᱝ ᱠᱟᱛᱮ ᱡᱟᱦᱮᱨ ᱜᱟᱲ ᱨᱮ ᱱᱟᱭᱠᱮ ᱛᱤ ᱛᱮ ᱜᱟᱹᱰᱤ ᱯᱩᱡᱟᱹ ᱦᱩᱭ ᱮᱱᱟ᱾ ᱩᱲᱤᱥᱥᱟ ᱯᱚᱱᱚᱛ ᱯᱚᱧᱪᱟᱭᱮᱛ ᱵᱷᱳᱴ 2022 ᱥᱮᱨᱢᱟ ᱨᱮ ᱡᱤᱛᱠᱟᱹᱨᱤᱭᱟᱹ ᱠᱚ ᱥᱟᱨᱦᱟᱣ ᱟᱠᱷᱲᱟ᱾ ᱦᱤᱱᱫᱩ ᱠᱚᱨᱮᱱ ᱵᱚᱸᱜᱟ ᱵᱩᱨᱩ ᱟᱨ ᱵᱟᱢᱲᱮ ᱛᱤ ᱛᱮ ᱯᱩᱡᱟᱹ ᱵᱟᱝ ᱠᱟᱛᱮ ᱡᱟᱦᱮᱨ ᱜᱟᱲ ᱨᱮ ᱱᱟᱭᱠᱮ ᱛᱤ ᱛᱮ ᱜᱟᱹᱰᱤ ᱯᱩᱡᱟᱹ ᱦᱩᱭ ᱮᱱᱟ᱾ ᱡᱟᱦᱮᱨ ᱵᱚᱸᱜᱟ ᱥᱟᱱᱛᱟᱲ ᱠᱚ ᱢᱤᱫᱚᱜ ᱯᱮ, ᱢᱤᱫᱚᱜ ᱯᱮ᱾ ᱟᱫᱚ ᱵᱟᱵᱚᱱ ᱵᱟᱛᱟᱣᱟ, ᱦᱚᱠ ᱟᱹᱭᱫᱟᱹᱨ ᱵᱚᱱ ᱦᱟᱛᱟᱣᱟ᱾ ᱡᱟᱹᱛ ᱛᱟᱢ, ᱫᱷᱚᱨᱚᱢ ᱛᱟᱢ, ᱩᱨᱩᱢ ᱛᱟᱢ, ᱩᱨᱩᱢ ᱛᱟᱢ᱾ ᱱᱚᱣᱟ ᱠᱚ ᱠᱟᱛᱷᱟ ᱟᱵᱚ ᱥᱟᱱᱟᱢ ᱦᱚᱲ ᱜᱮᱵᱚᱱ ᱵᱟᱰᱟᱭᱟ᱾ ᱦᱚᱲ ᱠᱚ ᱡᱚᱢᱮᱞᱟᱭ ᱞᱮᱱᱠᱷᱟᱱ ᱜᱮ ᱱᱚᱝᱠᱟᱱᱟᱜ ᱟᱲᱟᱝ ᱠᱚᱵᱚᱱ ᱟᱸᱡᱚᱢᱟ᱾ ᱟᱨ ᱡᱟᱦᱟᱸᱭ ᱠᱚᱠᱚ ᱡᱚᱢᱮᱞᱟᱭ ᱦᱚᱪᱚ ᱵᱚᱱ ᱥᱮᱠᱚ ᱡᱟᱣᱨᱟ ᱦᱚᱪᱚ ᱵᱚᱱ, ᱩᱱᱠᱩ ᱟᱨ ᱟᱵᱚ ᱦᱚᱸ ᱱᱚᱣᱟ ᱠᱚ ᱠᱟᱛᱷᱟ ᱨᱮᱱᱟᱝ ᱢᱮᱱᱮᱛ ᱫᱚᱵᱚᱱ ᱵᱟᱰᱟᱭ ᱜᱮᱭᱟ᱾ ᱢᱮᱱᱠᱷᱟᱱ ᱱᱚᱣᱟ ᱠᱚ ᱠᱟᱛᱷᱟ ᱚᱠᱚᱭ ᱛᱤᱱᱟᱹᱜ ᱵᱚᱱ ᱟᱸᱜᱚᱪ ᱮᱫᱟ? ᱡᱚᱢᱮᱞᱟᱭ ᱥᱟᱢᱟᱝ ᱨᱮ ᱨᱚᱲ ᱮᱫᱟ ᱵᱚᱱ ᱢᱤᱫ ᱟᱨ ᱠᱟᱹᱢᱤᱭᱮᱫᱟ ᱵᱚᱱ ᱢᱤᱫ᱾ ᱟᱵᱚ ᱡᱟᱹᱥᱛᱤ ᱦᱚᱲ ᱜᱮ ᱦᱚᱨ ᱰᱟᱦᱟᱨᱤᱧ ᱩᱫᱩᱜ ᱟᱠᱚᱣᱟ, ᱢᱮᱱᱠᱷᱟᱱ ᱚᱱᱟ ᱰᱟᱦᱟᱨ ᱛᱮ ᱤᱧ ᱫᱚ ᱵᱟᱝ ᱤᱧ ᱛᱟᱲᱟᱢᱟ᱾ ᱟᱨ ᱦᱟᱯᱲᱟ ᱦᱟᱯᱲᱟ ᱥᱟᱶᱛᱟ ᱥᱩᱥᱟᱹᱨ ᱵᱚᱱ ᱞᱮᱠᱷᱟᱜᱼᱟ᱾ ᱡᱟᱠ ᱜᱮ ᱡᱟᱦᱟᱸ ᱠᱟᱱ ᱜᱮ, ᱥᱳᱥᱟᱞ ᱢᱤᱰᱤᱭᱟ ᱨᱮᱱᱟᱝ ᱡᱩᱜᱽ ᱵᱟᱹᱭ ᱵᱟᱹᱭ ᱛᱮ ᱟᱵᱚᱨᱮᱱ ᱵᱟᱹᱵᱩ ᱢᱟᱹᱭ ᱛᱟᱠᱚ ᱟᱵᱚᱣᱟᱜ ᱞᱟᱭᱼᱞᱟᱠᱪᱟᱨ ᱫᱷᱚᱨᱚᱢ ᱠᱚᱨᱚᱢ ᱠᱚ ᱥᱟᱨᱪᱤᱝ ᱧᱟᱢ ᱮᱫᱟ᱾ ᱟᱨ ᱟᱵᱚᱣᱟᱜ ᱚᱠᱟᱴᱟᱜ ᱟᱨ ᱪᱷᱟᱹᱛᱤᱠ ᱠᱚᱣᱟᱜ ᱚᱠᱟᱴᱟᱜ, ᱚᱱᱟ ᱠᱚ ᱵᱟᱪᱷᱟᱣ ᱫᱟᱲᱮᱭᱟᱜ ᱠᱟᱱᱟ᱾ ᱚᱱᱠᱟ ᱜᱮ ᱢᱤᱫ ᱰᱚᱜᱚᱨ ᱧᱮᱞ ᱧᱟᱢ ᱮᱱᱟ ᱯᱚᱥᱪᱤᱢ ᱵᱚᱨᱫᱷᱚᱢᱟᱱ ᱡᱮᱞᱟ ᱨᱮᱱᱟᱝ ᱠᱟᱢᱟᱨᱰᱤᱦ ᱟᱛᱳ ᱨᱮ᱾ ᱢᱤᱫ ᱦᱟᱨᱟ ᱨᱟᱠᱟᱵ ᱡᱩᱣᱟᱹᱱ ᱠᱚᱲᱟ ᱪᱷᱟᱹᱛᱤᱠ ᱠᱚᱨᱮᱱ ᱵᱚᱸᱜᱟ ᱵᱩᱨᱩ ᱴᱷᱮᱱ ᱱᱟᱣᱟ ᱢᱚᱴᱚᱨ ᱥᱟᱭᱠᱮᱞ ᱵᱟᱝ ᱵᱚᱸᱜᱟ ᱦᱚᱪᱚ ᱠᱟᱛᱮ ᱡᱟᱦᱮᱨ ᱜᱟᱲ ᱨᱮᱭ ᱵᱚᱸᱜᱟ ᱦᱚᱪᱚ ᱠᱮᱫᱟ᱾ ᱫᱮᱞᱟ ᱛᱟᱦᱚᱞᱮ ᱵᱚᱱ ᱧᱮᱞ ᱜᱚᱫ ᱞᱮᱜᱮ ᱠᱟᱢᱟᱨᱰᱤᱦ ᱟᱛᱳ ᱨᱮ ᱪᱮᱫ ᱞᱮᱠᱟ ᱢᱚᱴᱚᱨ ᱥᱟᱭᱠᱮᱞ ᱠᱚ ᱵᱚᱸᱜᱟᱣᱟᱫᱟ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱᱟᱜ ᱢᱤᱫ ᱨᱤᱯᱳᱨᱴ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱥᱟᱨ ᱥᱟᱹᱜᱩᱱ ᱴᱤᱵᱷᱤ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱤᱦᱤᱧ ᱫᱩᱧ ᱦᱮᱡ ᱟᱠᱟᱱᱟ ᱢᱤᱫᱴᱮᱱ ᱡᱟᱦᱮᱨ ᱛᱷᱟᱱ ᱨᱮ᱾ ᱱᱚᱣᱟ ᱫᱚ ᱠᱟᱢᱟᱨᱰᱤᱦ ᱟᱹᱛᱩ ᱨᱮᱱᱟᱜ ᱡᱟᱦᱮᱨ ᱛᱷᱟᱱ ᱠᱟᱱᱟ᱾ ᱱᱚᱰᱮ ᱱᱟᱭᱠᱮ ᱵᱟᱵᱟ, ᱠᱩᱰᱟᱹᱢ ᱱᱟᱭᱠᱮ ᱵᱟᱵᱟ ᱵᱟᱱᱟ ᱦᱚᱲ ᱜᱮ ᱢᱮᱱᱟᱜ ᱠᱤᱱᱟ᱾ ᱱᱚᱰᱮ ᱢᱤᱫᱴᱮᱱ ᱵᱚᱸᱜᱟ ᱵᱩᱨᱩ ᱦᱩᱭᱱᱟ ᱛᱤᱦᱤᱧ ᱫᱚ᱾ ᱟᱫᱚ ᱱᱚᱣᱟ ᱱᱟᱣᱟ ᱜᱮ ᱧᱮᱞ ᱮᱱᱟ, ᱤᱱᱟᱹ ᱦᱚᱛᱮᱡ ᱛᱮ ᱱᱩᱠᱩ ᱥᱟᱶᱛᱮ ᱜᱟᱞᱢᱟᱨᱟᱣ ᱦᱩᱭᱩᱜ ᱠᱟᱱᱟ᱾ ᱟᱨ ᱪᱮᱫᱟᱜ ᱠᱚ ᱵᱚᱸᱜᱟ ᱵᱩᱨᱩ ᱠᱮᱫᱟ ᱱᱚᱝᱠᱟ, ᱱᱚᱣᱟ ᱠᱚᱵᱚᱱ ᱠᱩᱞᱤ ᱠᱚᱣᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱱᱚᱜᱼᱚᱭ ᱡᱮ ᱯᱮ ᱵᱚᱸᱜᱟ ᱵᱩᱨᱩ ᱠᱮᱫ ᱛᱟᱵᱚᱱᱟ, ᱜᱟᱹᱰᱤ ᱯᱮ ᱵᱚᱸᱜᱟ ᱠᱮᱫᱟ, ᱛᱟᱭ ᱛᱚ? ᱟᱫᱚ ᱱᱚᱝᱠᱟ ᱢᱟ ᱦᱟᱸᱜ ᱵᱟᱝ ᱧᱮᱞᱚᱜᱼᱟ, ᱟᱵᱚᱨᱮᱱ ᱠᱚᱢᱟ ᱠᱚ ᱫᱩᱨᱜᱟᱹ ᱢᱮᱞᱟ, ᱠᱟᱹᱞᱤ ᱢᱮᱞᱟ, ᱥᱤᱵ ᱢᱮᱞᱟ ᱥᱮ ᱥᱤᱵ ᱛᱷᱟᱱ, ᱱᱚᱣᱟ ᱠᱚᱨᱮᱫ ᱠᱚ ᱵᱚᱸᱜᱟ ᱵᱩᱨᱩᱭᱟ᱾ ᱟᱫᱚ ᱜᱟᱹᱰᱤ ᱯᱮ ᱵᱚᱸᱜᱟ ᱠᱮᱫ ᱛᱟᱵᱚᱱ ᱫᱚ, ᱱᱚᱣᱟ ᱵᱟᱠᱷᱨᱟ ᱛᱮ ᱢᱤᱫ ᱵᱟᱨ ᱠᱟᱛᱷᱟ ᱨᱚᱲ ᱢᱮ᱾ ᱟᱫᱚ ᱟᱹᱞᱤᱧᱟᱜ ᱠᱟᱛᱷᱟ ᱫᱚ ᱦᱩᱭᱩᱜ ᱠᱟᱱᱟ ᱱᱚᱝᱠᱟ ᱡᱮ ᱟᱵᱚᱣᱟᱜ ᱫᱚ ᱮᱱᱟᱱ ᱢᱟ ᱦᱟᱸᱜ ᱜᱟᱹᱰᱤ ᱠᱚᱢᱟ ᱱᱚᱣᱟ ᱠᱚᱢᱟ ᱵᱟᱝ ᱛᱟᱦᱮᱸ ᱠᱟᱱ ᱛᱟᱵᱚᱱ, ᱱᱚᱝᱠᱟᱱ ᱜᱟᱹᱰᱤ ᱠᱚᱢᱟ ᱦᱟᱸᱜ᱾ ᱮᱱᱟᱱ ᱛᱟᱦᱮᱸ ᱠᱟᱱ ᱛᱟᱵᱚᱱᱟ ᱡᱮᱢᱚᱱ ᱰᱟᱝᱨᱟ ᱜᱟᱹᱰᱤ ᱠᱚ ᱛᱟᱦᱮᱸ ᱠᱟᱱ ᱛᱟᱵᱚᱱᱟ, ᱥᱮ ᱱᱟᱦᱮᱞ ᱤᱥᱤ ᱟᱲᱟᱨ ᱠᱚ ᱛᱟᱦᱮᱸ ᱠᱟᱱ᱾ ᱟᱫᱚ ᱱᱤᱛ ᱨᱮᱦᱚᱸ ᱠᱟᱛᱷᱟ ᱦᱩᱭᱩᱜ ᱠᱟᱱᱟ, ᱡᱟᱦᱟᱸ ᱠᱚ ᱧᱮᱞᱚᱜ ᱠᱟᱱ ᱫᱚ ᱵᱚᱸᱜᱟ ᱵᱩᱨᱩ ᱫᱚ ᱱᱮᱜᱼᱮ ᱱᱚᱸᱰᱮ ᱡᱮᱢᱚᱱ ᱵᱟᱦᱟ ᱨᱮ ᱥᱚᱨᱦᱟᱭ ᱨᱮ ᱟᱲᱟᱨ ᱵᱚᱱ ᱴᱤᱠᱟᱹᱜᱼᱟ, ᱥᱮ ᱟᱨ ᱠᱤ ᱰᱟᱝᱨᱟ ᱜᱟᱹᱰᱤ ᱨᱮᱦᱚᱸ ᱟᱲᱟᱨ ᱨᱮᱵᱚᱱ ᱴᱤᱠᱟᱹᱜᱼᱟ, ᱱᱚᱝᱠᱟᱱ ᱵᱚᱸᱜᱟ ᱵᱩᱨᱩ ᱤᱫᱤ ᱠᱟᱛᱮᱫ ᱜᱮ ᱛᱤᱦᱤᱧ ᱟᱥᱚᱞᱮ ᱟᱵᱚ ᱠᱚᱨᱮᱱ ᱜᱤᱫᱽᱨᱟᱹ ᱠᱚ ᱱᱚᱝᱠᱟᱱ ᱜᱟᱹᱰᱤ ᱠᱚᱠᱚ ᱦᱟᱛᱟᱣᱮᱫᱼᱟ᱾ ᱚᱱᱟ ᱦᱚᱛᱮᱡ ᱛᱮ ᱟᱹᱞᱤᱧᱟᱜ ᱞᱟᱹᱭ ᱫᱚ ᱡᱮ ᱟᱥᱚᱞᱮ ᱵᱮᱯᱟᱨ ᱦᱩᱭᱩᱜ ᱠᱟᱱᱟ, ᱱᱚᱝᱠᱟᱱᱟᱜ ᱜᱟᱹᱰᱤ ᱠᱚᱦᱚᱸ ᱡᱮᱢᱚᱱ ᱜᱤᱫᱽᱨᱟᱹ ᱠᱚ ᱛᱤᱦᱤᱧ ᱵᱤᱵᱷᱤᱱᱱᱚ ᱵᱚᱸᱜᱟ ᱵᱩᱨᱩ ᱛᱷᱟᱱ ᱨᱮᱠᱚ ᱪᱟᱞᱟᱜ ᱠᱟᱱᱟ ᱠᱚ, ᱫᱤᱠᱩ ᱵᱚᱸᱜᱟ ᱵᱩᱨᱩ, ᱠᱟᱹᱞᱤ ᱵᱚᱸᱜᱟ, ᱫᱩᱨᱜᱟᱹ ᱵᱚᱸᱜᱟ ᱤᱛᱛᱟᱫᱤ ᱵᱚᱸᱜᱟ ᱴᱷᱮᱱ ᱠᱚ ᱵᱚᱸᱜᱟ ᱚᱪᱚᱭᱮᱫᱼᱟ᱾ ᱛᱟᱦᱚᱞᱮ ᱟᱵᱚᱣᱟᱜ ᱱᱚᱜᱼᱚᱭ ᱡᱮ ᱡᱟᱦᱮᱨ, ᱡᱟᱦᱟᱸ ᱡᱮ ᱟᱵᱚ ᱵᱚᱱ ᱵᱚᱸᱜᱟᱭᱮᱫ, ᱟᱫᱚ ᱟᱹᱞᱤᱧᱟᱜ ᱠᱟᱛᱷᱟ ᱫᱚ ᱱᱤᱝᱠᱟᱱ, ᱡᱚᱠᱷᱚᱱ ᱟᱵᱚᱨᱮᱱ ᱜᱤᱫᱽᱨᱟᱹ ᱠᱚ ᱡᱚᱠᱷᱚᱱ ᱱᱚᱝᱠᱟᱱᱟᱜ ᱜᱟᱹᱰᱤ ᱠᱚᱜᱮ ᱠᱚ ᱦᱟᱛᱟᱣᱮᱫ ᱥᱮ ᱥᱮᱬᱟ ᱜᱟᱹᱰᱤ ᱠᱚᱠᱚ ᱦᱟᱛᱟᱣᱮᱫ, ᱛᱟᱦᱚᱞᱮ ᱟᱵᱚᱨᱮᱱ ᱵᱚᱸᱜᱟ ᱵᱩᱨᱩ ᱤᱫᱤ ᱠᱟᱛᱮ ᱟᱵᱚᱨᱮᱱ ᱟᱨᱠᱤ ᱵᱚᱸᱜᱟ ᱵᱩᱨᱩ ᱠᱚ ᱵᱩᱡᱷᱟᱹᱣ ᱠᱟᱛᱮ ᱟᱵᱚ ᱦᱚᱸ ᱛᱚ ᱵᱚᱱ ᱯᱩᱡᱟᱹ ᱫᱟᱲᱮᱭᱟᱜᱼᱟ᱾ ᱡᱮᱦᱮᱛᱩ ᱟᱵᱚ ᱱᱚᱰᱮ ᱟᱥᱚᱞᱮ ᱧᱮᱞᱚᱜ ᱠᱟᱱᱟ, ᱟᱵᱚ ᱡᱚᱠᱷᱚᱱ ᱰᱟᱝᱨᱟ ᱜᱟᱹᱰᱤ ᱨᱮᱵᱚᱱ ᱯᱩᱡᱟᱹ ᱫᱟᱲᱮᱭᱟᱜ ᱠᱟᱱᱟ, ᱟᱵᱚ ᱡᱚᱠᱷᱚᱱ ᱟᱲᱟᱨ ᱨᱮᱵᱚᱱ ᱯᱩᱡᱟᱹ ᱫᱟᱲᱮᱭᱟᱜ ᱠᱟᱱᱟ, ᱛᱟᱦᱚᱞᱮ ᱚᱱᱟ ᱠᱚ ᱟᱛᱮᱫ ᱜᱮ ᱟᱨᱠᱤ ᱡᱚᱠᱷᱚᱱ ᱟᱵᱚᱣᱟᱜ ᱟᱨᱠᱤ ᱮᱠᱷᱚᱱᱳ ᱟᱨᱠᱤ ᱵᱚᱸᱜᱟ ᱵᱩᱨᱩ ᱠᱚ ᱢᱟᱱᱟᱣ ᱵᱟᱛᱟᱜ ᱠᱟᱱ ᱛᱟᱵᱚᱱ᱾ ᱛᱟᱦᱚᱞᱮ ᱱᱚᱣᱟ ᱠᱚ ᱤᱫᱤ ᱠᱟᱛᱮ ᱠᱟᱛᱷᱟ ᱦᱩᱭᱩᱜ ᱠᱟᱱᱟ, ᱟᱵᱚ ᱫᱚ ᱟᱵᱚᱨᱮᱱ ᱜᱤᱫᱽᱨᱟᱹ ᱠᱚ ᱡᱚᱠᱷᱚᱱ ᱠᱚ ᱦᱟᱛᱟᱣ ᱮᱫᱟ ᱠᱚ ᱥᱚᱠ ᱛᱮ, ᱛᱟᱦᱚᱞᱮ ᱟᱵᱚ ᱫᱚ ᱩᱱᱠᱩ ᱨᱮᱱ ᱵᱚᱸᱜᱟ ᱵᱩᱨᱩ ᱴᱷᱮᱱ ᱪᱮᱫᱟᱜ? ᱟᱵᱚᱨᱮᱱ ᱵᱚᱸᱜᱟ ᱵᱩᱨᱩ, ᱟᱫᱚ ᱱᱤᱭᱟᱹ ᱜᱮᱞᱤᱧ ᱞᱟᱹᱭᱟ ᱡᱮ ᱦᱟᱯᱮᱱ ᱫᱤᱱ ᱦᱚᱸ ᱚᱛᱮᱭ ᱵᱮᱯᱟᱨ ᱦᱩᱭᱩᱜ ᱠᱟᱱᱟ, ᱡᱟᱦᱟᱸ ᱠᱚᱨᱮᱱ ᱜᱮ ᱡᱩᱫᱤ ᱠᱟᱛᱷᱟ ᱦᱩᱭᱩᱜ ᱠᱟᱱᱟ, ᱟᱵᱚ ᱠᱚ ᱥᱮᱬᱟ ᱜᱟᱹᱰᱤ ᱵᱚᱱ ᱦᱟᱛᱟᱣ ᱠᱮᱫ ᱥᱮ ᱱᱤᱝᱠᱟᱱ ᱜᱟᱹᱰᱤ ᱠᱚᱵᱚᱱ ᱦᱟᱛᱟᱣ ᱠᱮᱫ, ᱢᱚᱴᱚᱨ ᱥᱟᱭᱠᱮᱞ ᱠᱚ, ᱛᱟᱦᱚᱞᱮ ᱟᱵᱚᱨᱮᱱ ᱵᱚᱸᱜᱟ ᱵᱩᱨᱩ ᱠᱚ, ᱡᱟᱦᱟᱸᱭ ᱢᱟᱨᱟᱝ ᱵᱩᱨᱩ, ᱡᱟᱦᱮᱨ ᱮᱨᱟ, ᱜᱚᱸᱥᱟᱭ ᱮᱨᱟ, ᱢᱚᱬᱮ ᱠᱚ, ᱛᱩᱨᱩᱭ ᱠᱚ, ᱱᱩᱠᱩ ᱠᱚ ᱡᱟᱦᱟᱸᱭ ᱦᱮᱱᱟᱜ ᱠᱚᱣᱟ, ᱛᱳᱢᱟᱨ ᱟᱨᱠᱤ ᱯᱟᱨᱜᱟᱱᱟ ᱠᱚ, ᱟᱨᱚ ᱮᱢᱟᱱ ᱛᱮᱭᱟᱜ ᱵᱚᱸᱜᱟ ᱠᱚ, ᱱᱩᱠᱩ ᱠᱚ ᱡᱮᱢᱚᱱ ᱟᱨᱠᱤ ᱫᱟᱹᱦᱱᱟᱹᱣ ᱠᱟᱛᱮᱫ ᱟᱵᱚᱨᱮᱱ ᱟᱨᱠᱤ ᱟᱵᱚᱣᱟᱜ ᱱᱤᱝᱠᱟᱱᱟᱜ ᱜᱟᱹᱰᱤ ᱠᱚᱵᱚᱱ ᱵᱚᱸᱜᱟ ᱵᱩᱨᱩᱣᱟᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱟᱢᱟᱜ ᱧᱩᱛᱩᱢ ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱱᱚᱱᱫᱚᱞᱟᱞ ᱥᱚᱨᱮᱱ᱾ ᱟᱹᱞᱤᱧ ᱫᱚ ᱠᱟᱢᱟᱨᱦᱤᱲ ᱨᱮᱱ ᱱᱚᱰᱮ ᱠᱩᱰᱟᱹᱢ ᱱᱟᱭᱠᱮ ᱥᱮ ᱟᱛᱳ ᱨᱮᱱ ᱢᱟᱨᱟᱝ ᱢᱟᱹᱡᱷᱤ ᱞᱮᱠᱟᱛᱮ᱾ ᱟᱹᱰᱤ ᱟᱹᱰᱤ ᱥᱟᱨᱦᱟᱣ᱾ ᱱᱚᱰᱮ ᱜᱚᱢᱠᱮ ᱢᱮᱱᱟᱭᱟ, ᱱᱩᱭᱴᱟᱜ ᱜᱚᱢᱠᱮ ᱦᱚᱸᱵᱚᱱ ᱠᱩᱞᱤᱭᱮᱭᱟ᱾ ᱜᱚᱢᱠᱮ, ᱱᱚᱜᱼᱚᱭ ᱡᱮ ᱵᱚᱸᱜᱟ ᱵᱩᱨᱩ ᱠᱮᱫᱟ, ᱟᱫᱚ ᱱᱚᱣᱟ ᱠᱚ ᱵᱚᱸᱜᱟ ᱵᱩᱨᱩ ᱚᱠᱟ ᱞᱮᱠᱟ ᱠᱚᱢ ᱵᱟᱠᱷᱮᱲ ᱠᱮᱫᱟ ᱟᱨᱠᱤ, ᱪᱮᱫ ᱞᱮᱠᱟ ᱠᱚ ᱵᱟᱠᱷᱮᱲᱟ? ᱱᱚᱣᱟ ᱠᱚ ᱵᱚᱸᱜᱟ ᱵᱩᱨᱩ ᱫᱚ ᱥᱮᱫᱟᱭ ᱦᱟᱲᱟᱢ ᱠᱚ ᱪᱮᱫ ᱞᱮᱠᱟ ᱠᱚ ᱪᱮᱫ ᱦᱚᱴᱚ ᱠᱟᱫᱤᱧᱟ, ᱥᱮᱬᱟ ᱦᱚᱴᱚ ᱠᱟᱫᱤᱧᱟ, ᱚᱱᱠᱟ ᱞᱮᱠᱟ ᱜᱤᱧ ᱵᱟᱠᱷᱮᱲ ᱠᱮᱫᱟ᱾ ᱡᱚᱠᱷᱚᱱ ᱱᱩᱭ ᱵᱟᱹᱵᱩ ᱜᱤᱫᱽᱨᱟᱹ ᱱᱚᱰᱮ ᱚᱱᱟ ᱜᱟᱹᱰᱤ ᱟᱹᱜᱩ ᱠᱮᱫᱟᱭ, ᱢᱮᱱᱫᱟᱭ, "ᱢᱟ ᱵᱚᱸᱜᱟ ᱟᱹᱛᱤᱧ ᱢᱮ, ᱯᱩᱡᱟᱹ ᱟᱹᱛᱤᱧ ᱢᱮ᱾" ᱟᱫᱚᱧ ᱢᱮᱱᱫᱟ, "ᱦᱮᱸ, ᱯᱩᱡᱟᱹ ᱵᱟᱲᱟ ᱟᱠᱟᱫ ᱜᱤᱭᱟᱹᱧ, ᱦᱟᱲᱟᱢ ᱠᱚᱦᱚᱸ ᱠᱚ ᱱᱚᱝᱠᱟ ᱠᱚ ᱵᱚᱸᱜᱟ ᱵᱩᱨᱩᱭᱮᱫ ᱛᱟᱦᱮᱱᱟ, ᱯᱩᱡᱟᱹᱭᱮᱫ ᱛᱟᱦᱮᱱ ᱜᱮᱭᱟ ᱠᱚ, ᱡᱚᱠᱷᱚᱱᱮᱢ ᱟᱹᱜᱩ ᱠᱮᱫ ᱠᱷᱟᱱ ᱯᱩᱡᱟᱹ ᱟᱛᱟᱢ ᱜᱮᱭᱟ᱾" ᱟᱫᱚ ᱱᱩᱠᱩ ᱟᱵᱚᱨᱮᱱ ᱡᱟᱦᱟᱸᱭ ᱡᱟᱦᱮᱨ ᱛᱷᱟᱱ ᱨᱮ ᱵᱚᱸᱜᱟ ᱵᱩᱨᱩ ᱠᱚ ᱦᱮᱱᱟᱜ ᱠᱚᱣᱟ, ᱱᱩᱠᱩ ᱠᱚᱜᱮᱧ ᱧᱩᱢ ᱵᱟᱲᱟ ᱠᱮᱫ ᱠᱚᱣᱟᱧ, ᱵᱟᱠᱷᱮᱲ ᱵᱟᱲᱟ ᱟᱠᱟᱫ ᱠᱚᱣᱟ᱾ ᱮᱴᱟᱜ ᱵᱚᱸᱜᱟ ᱛᱚ ᱵᱟᱝᱟ, ᱡᱮᱢᱚᱱ ᱫᱤᱠᱩ ᱠᱚᱨᱮᱱ ᱫᱚ ᱜᱟᱹᱰᱤ ᱨᱮᱱ ᱫᱚ ᱟᱞᱟᱫᱟ ᱵᱚᱸᱜᱟ ᱢᱮᱱᱟᱭᱟ, ᱯᱟᱲᱦᱟᱜ ᱨᱮᱱ ᱟᱞᱟᱫᱟ ᱵᱚᱸᱜᱟ ᱢᱮᱱᱟᱭᱟ, ᱟᱨᱚ ᱮᱴᱟᱜ ᱮᱴᱟᱜ ᱠᱚᱨᱮᱱ ᱟᱞᱟᱫᱟ ᱟᱞᱟᱫᱟ ᱫᱚᱢᱮ ᱵᱚᱸᱜᱟ ᱢᱮᱱᱟᱜ ᱠᱚ ᱛᱟᱠᱚᱣᱟ᱾ ᱟᱵᱚᱨᱮᱱ ᱫᱚ ᱛᱟᱦᱞᱮ ᱱᱩᱠᱩ ᱜᱮ ᱢᱟᱨᱟᱝ ᱵᱩᱨᱩ ᱡᱟᱦᱮᱨ ᱮᱨᱟ ᱠᱚᱜᱮᱢ ᱧᱩᱢ ᱠᱮᱫ ᱠᱚᱣᱟ ᱥᱮ ᱪᱮᱫ ᱞᱮᱠᱟ? ᱢᱟᱨᱟᱝ ᱵᱩᱨᱩ ᱡᱟᱦᱮᱨ ᱟᱭᱳ ᱩᱱᱠᱩ ᱜᱮᱧ ᱧᱩᱢ ᱠᱮᱫ ᱠᱚᱣᱟ᱾ ᱱᱩᱠᱩ ᱡᱟᱦᱮᱨ ᱛᱷᱟᱱ ᱨᱮᱫᱚ ᱟᱵᱚᱨᱮᱱ ᱫᱚ ᱱᱩᱠᱩ ᱵᱚᱸᱜᱟ ᱠᱚᱜᱮ ᱦᱮᱱᱟᱜ ᱠᱚᱣᱟ᱾ ᱟᱠᱟᱫ ᱠᱚᱣᱟ᱾ ᱟᱨ ᱛᱮᱦᱮᱧ ᱦᱚᱸ ᱩᱱᱠᱩ ᱠᱚ ᱵᱚᱸᱜᱟᱣᱟᱜ ᱧᱩᱛᱩᱢ ᱜᱮ ᱵᱟᱠᱷᱮᱲ ᱵᱟᱲᱟ ᱠᱟᱛᱮ ᱱᱚᱣᱟ ᱜᱟᱹᱰᱤ ᱨᱤᱧ ᱯᱩᱡᱟᱹᱣ ᱮᱫᱟ᱾ ᱟᱹᱰᱤ ᱥᱟᱨᱦᱟᱣ᱾ ᱜᱚᱢᱠᱮ, ᱟᱢᱟᱜ ᱧᱩᱛᱩᱢ? ᱤᱧᱟᱹᱜ ᱫᱚ ᱵᱳᱭᱫᱚᱱᱟᱛᱷ ᱢᱟᱱᱰᱤ ᱠᱟᱱᱟ, ᱱᱚᱰᱮ ᱱᱟᱭᱠᱮ ᱦᱚᱲ ᱠᱟᱹᱱᱟᱹᱧ, ᱠᱟᱢᱟᱨᱦᱤᱲ ᱨᱮᱱ᱾ ᱥᱟᱨᱦᱟᱣ ᱜᱮ᱾ ᱱᱩᱭ ᱵᱟᱹᱵᱩ ᱡᱟᱦᱟᱸᱭ ᱱᱚᱰᱮᱭ ᱵᱚᱸᱜᱟ ᱵᱩᱨᱩ ᱦᱚᱪᱚ ᱠᱮᱫᱟ ᱱᱚᱣᱟ ᱜᱟᱹᱰᱤ, ᱱᱩᱭ ᱦᱚᱸᱵᱚᱱ ᱧᱟᱢ ᱠᱟᱫᱮᱭᱟ᱾ ᱟᱢ ᱚᱠᱟ ᱞᱮᱠᱟᱨᱮᱢ ᱢᱚᱱᱮ ᱠᱮᱫᱟ ᱡᱮ ᱱᱚᱣᱟ ᱜᱟᱹᱰᱤ ᱡᱟᱦᱮᱨ ᱨᱮ ᱤᱫᱤ ᱞᱟᱹᱠᱛᱤ ᱠᱟᱱᱟ? ᱡᱚᱦᱟᱨ ᱜᱮ, ᱤᱧ ᱫᱚ ᱢᱚᱱᱳᱡᱤᱛ ᱵᱟᱥᱠᱮ᱾ ᱵᱟ, ᱤᱧ ᱫᱚ ᱚᱱᱛᱚᱛᱚ ᱚᱱᱠᱟ ᱫᱚ ᱵᱟᱹᱧ ᱠᱟᱹᱢᱤᱭᱟ, ᱡᱮᱦᱮᱛᱩ ᱯᱟᱲᱦᱟᱣ ᱠᱟᱛᱮ ᱠᱚ ᱥᱮᱬᱟ ᱦᱚᱪᱚ ᱠᱤᱫᱤᱧᱟ, ᱜᱚ-ᱵᱟᱵᱟ ᱠᱤᱱ ᱥᱮᱬᱟ ᱟᱹᱫᱤᱧᱟ᱾ ᱛᱚ ᱚᱱᱟ ᱠᱷᱟᱹᱛᱤᱨ ᱛᱤᱧ ᱢᱮᱱᱟ, ᱟᱵᱚᱨᱮᱱ ᱥᱟᱱᱛᱟᱲ ᱦᱚᱯᱚᱱ ᱠᱚᱫᱚ ᱡᱟᱛᱮ ᱠᱚᱨᱮ ᱡᱟᱦᱟᱸ ᱨᱮᱜᱮ ᱵᱚᱱ ᱵᱚᱸᱜᱟ ᱵᱩᱨᱩᱭ ᱢᱟ, ᱛᱟᱦᱚᱞᱮ ᱠᱷᱟᱡ ᱫᱚ ᱟᱹᱰᱤ ᱱᱟᱯᱟᱭᱚᱜᱼᱟ᱾ ᱟᱨ ᱟᱹᱰᱤ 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 ᱥᱟᱨᱦᱟᱣ᱾ ᱟᱨᱚ ᱦᱟᱯᱮᱱ ᱫᱤᱱ ᱨᱮ ᱡᱟᱦᱟᱸ ᱠᱚ ᱵᱚᱸᱜᱟ ᱵᱩᱨᱩ ᱟᱨᱠᱤ ᱵᱚᱸᱜᱟᱭᱟ, ᱡᱤᱣᱤ ᱡᱟᱹᱛᱤ ᱠᱚ ᱴᱷᱤᱠ ᱛᱟᱦᱮᱱ ᱞᱟᱹᱜᱤᱫ, ᱟᱫᱚ ᱟᱢ ᱫᱚ ᱢᱚᱱᱫᱤᱨ ᱠᱚᱨᱮᱢ ᱪᱟᱞᱟᱜᱼᱟ ᱥᱮ ᱡᱟᱦᱮᱨ ᱠᱚᱨᱮ ᱜᱮᱢ ᱦᱤᱡᱩᱜᱼᱟ? ᱵᱟ, ᱵᱟ, ᱟᱵᱚᱣᱟᱜ ᱫᱚ ᱡᱟᱦᱟᱸ ᱛᱮ ᱡᱟᱦᱮᱨ ᱠᱟᱱ ᱛᱟᱵᱚᱱᱟ, ᱡᱟᱦᱮᱨ ᱨᱮᱜᱮᱧ ᱯᱩᱡᱟᱹ ᱵᱟᱲᱟᱭᱟ᱾ ᱟᱨ ᱟᱨᱦᱚᱸᱧ ᱥᱟᱞᱟᱜ ᱠᱚᱧ ᱮᱢᱟ ᱠᱚᱣᱟ ᱡᱮ ᱥᱟᱱᱛᱟᱲ ᱦᱚᱯᱚᱱ ᱠᱚ ᱟᱯᱮ ᱦᱚᱸ ᱯᱩᱡᱟᱹᱭ ᱛᱟᱵᱚᱱ, ᱟᱵᱚᱣᱟᱜ ᱟᱹᱨᱤᱪᱟᱹᱞᱤ ᱠᱚᱦᱚᱸ ᱛᱟᱦᱮᱱ ᱢᱟ᱾ ᱯᱟᱨᱚᱢᱮᱱ ᱯᱷᱮᱵᱽᱨᱩᱣᱟᱨᱤ ᱢᱟᱹᱱᱦᱟᱹ ᱨᱮ ᱦᱩᱭ ᱯᱟᱨᱚᱢᱮᱱ ᱩᱲᱤᱥᱥᱟ ᱯᱚᱱᱚᱛ ᱨᱮ ᱯᱚᱧᱪᱟᱭᱮᱛ ᱵᱷᱳᱴ ᱟᱹᱰᱤ ᱟᱭᱢᱟ ᱟᱹᱫᱤᱵᱟᱹᱥᱤ ᱠᱚ ᱟᱨ ᱥᱟᱱᱛᱟᱞ ᱛᱤᱸᱜᱩ ᱞᱮᱱᱟ᱾ ᱵᱷᱳᱴ ᱞᱮᱠᱷᱟ ᱚᱠᱛᱚ ᱵᱷᱳᱴ ᱞᱮᱠᱷᱟ ᱜᱚᱲᱵᱚᱲ ᱨᱮᱱᱟᱜ ᱰᱚᱜᱚᱨ ᱦᱚᱸ ᱟᱸᱡᱚᱢ ᱟᱠᱟᱱᱟ᱾ ᱚᱱᱟ ᱤᱫᱤ ᱠᱟᱛᱮ ᱟᱸᱫᱳᱲ ᱨᱮᱠᱚ ᱫᱩᱲᱩᱵ ᱞᱮᱱᱟ᱾ ᱢᱮᱱᱠᱷᱟᱱ ᱛᱤᱱᱟᱹᱜ ᱩᱥᱟᱹᱨᱟ ᱪᱷᱟᱹᱛᱤᱠ ᱠᱚᱣᱟᱜ ᱠᱟᱛᱷᱟ ᱠᱚ ᱟᱸᱡᱚᱢᱟ, ᱚᱱᱠᱟ ᱫᱚ ᱧᱮᱞ ᱞᱮᱱᱟ ᱵᱟᱝ᱾ ᱡᱤᱛᱠᱟᱹᱨᱤᱛ ᱠᱚ ᱡᱤᱛᱠᱟᱹᱨ ᱞᱮᱫ ᱠᱚ ᱨᱮᱱᱟᱜ ᱰᱚᱜᱚᱨ ᱦᱚᱸ ᱟᱸᱡᱚᱢ ᱞᱮᱱᱟ᱾ ᱱᱤᱛ ᱡᱟᱦᱟᱸᱭ ᱟᱹᱫᱤᱵᱟᱹᱥᱤ ᱟᱨ ᱥᱟᱱᱛᱟᱞ ᱠᱚ ᱡᱤᱛᱠᱟᱹᱨᱟᱱ ᱟᱯᱱᱟᱨ ᱥᱚᱢᱟᱡᱽ ᱨᱮᱱ ᱦᱚᱲ ᱠᱚ ᱞᱟᱹᱜᱤᱫ ᱛᱤᱱᱟᱹᱜ ᱜᱟᱱ ᱠᱚ ᱠᱟᱹᱢᱤᱭᱟ, ᱚᱱᱟ ᱛᱟᱺᱜᱤ ᱛᱟᱲᱟᱜ ᱥᱮ ᱟᱸᱥ ᱨᱮ ᱢᱮᱱᱟᱜ ᱠᱚᱣᱟ᱾ ᱯᱟᱨᱚᱢᱮᱱ 1 ᱮᱯᱨᱤᱞ 2022 ᱦᱤᱞᱳᱜ ᱯᱟᱨᱚᱢᱮᱱ ᱵᱷᱳᱴ ᱨᱮ ᱡᱤᱛᱠᱟᱹᱨᱟᱱ ᱠᱚ ᱞᱟᱹᱜᱤᱫ ᱥᱟᱨᱦᱟᱣ ᱟᱠᱷᱲᱟ ᱥᱟᱯᱲᱟᱣ ᱞᱮᱱᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱡᱽᱜᱳᱵᱤᱱᱫᱚᱯᱩᱨ ᱵᱚᱱᱚᱛ ᱛᱚᱴᱟᱯᱟ ᱜᱨᱟᱢ ᱯᱚᱧᱪᱟᱭᱮᱛ ᱨᱮᱱᱟᱜ ᱯᱮᱥᱟ ᱜᱨᱟᱢ ᱥᱚᱵᱷᱟ ᱦᱚᱛᱮᱡ ᱛᱮ᱾ ᱚᱱᱟ ᱥᱟᱨᱦᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱥᱚᱨᱯᱚᱧᱪ ᱥᱚᱢᱵᱷᱩᱱᱟᱛᱷ ᱦᱟᱸᱥᱫᱟ, ᱯᱚᱫᱚᱱ ᱠᱩᱢᱟᱨᱤ ᱫᱮᱦᱮᱨᱤ, ᱡᱤᱞᱟ ᱯᱚᱨᱤᱥᱚᱫᱽ ᱫᱚᱥᱚᱨᱚᱛᱷ ᱨᱟᱢᱟ, 4 ᱱᱚᱢᱵᱚᱨ ᱣᱟᱨᱰ ᱢᱮᱢᱵᱟᱨ ᱜᱚᱭᱟᱨᱤ ᱢᱟᱦᱟᱱᱛᱤ, ᱯᱩᱥᱯᱟᱧᱡᱚᱞᱤ ᱢᱟᱦᱟᱱᱛᱤ, ᱥᱩᱠᱟ ᱫᱮᱦᱮᱨᱤ, ᱠᱟᱨᱛᱤ ᱥᱤᱝ, ᱢᱚᱛᱷᱩᱨᱟ ᱦᱟᱸᱥᱫᱟ ᱟᱨᱦᱚᱸ ᱟᱭᱢᱟ ᱡᱤᱛᱠᱟᱹᱨᱤᱭᱟᱹ ᱠᱚ᱾ ᱥᱮᱴᱮᱨ ᱞᱮᱱ ᱥᱟᱱᱟᱢ ᱡᱤᱛᱠᱟᱹᱨᱤᱭᱟᱹ ᱠᱚ ᱵᱟᱦᱟ ᱢᱟᱞᱟ ᱦᱚᱨᱚᱜ ᱟᱫ ᱠᱚᱛᱮ 5 ᱥᱮᱨᱢᱟ ᱟᱹᱫᱤᱵᱟᱹᱥᱤ ᱠᱚ ᱞᱟᱹᱜᱤᱫ ᱢᱚᱱᱮ ᱞᱟᱜᱟᱣ ᱠᱟᱛᱮ ᱠᱟᱹᱢᱤ ᱨᱮᱱᱟᱜ ᱠᱚ ᱩᱫᱽᱜᱟᱹᱣ ᱠᱮᱫ ᱠᱚᱣᱟ᱾ ᱱᱤᱛ ᱦᱟᱹᱵᱤᱡ ᱛᱮ ᱪᱷᱟᱹᱛᱤᱠ ᱠᱚ ᱡᱤᱛᱠᱟᱹᱨ ᱟᱹᱜᱩ ᱟᱠᱟᱫ ᱠᱚᱣᱟ, ᱢᱮᱱᱠᱷᱟᱱ ᱟᱹᱫᱤᱵᱟᱹᱥᱤ ᱠᱚ ᱞᱟᱹᱜᱤᱫ ᱵᱟᱝ ᱠᱚ ᱠᱟᱹᱢᱤ ᱟᱠᱟᱫᱟ᱾ ᱠᱚᱢ ᱥᱮ ᱠᱚᱢ ᱱᱤᱭᱟᱹ 5 ᱥᱮᱨᱢᱟ ᱟᱹᱫᱤᱵᱟᱹᱥᱤ ᱠᱚ ᱞᱟᱹᱜᱤᱫ ᱱᱟᱯᱟᱭ ᱦᱩᱫᱤᱥ ᱫᱚᱦᱚ ᱠᱟᱛᱮ ᱦᱚᱨ ᱰᱟᱦᱟᱨ, ᱧᱩ ᱫᱟᱜ, ᱵᱤᱡᱽᱞᱤ ᱵᱟᱹᱛᱤ, ᱯᱨᱚᱫᱷᱟᱱ ᱢᱚᱱᱛᱨᱤ ᱤᱱᱫᱤᱨᱟ ᱟᱵᱟᱥ ᱡᱳᱡᱚᱱᱟ ᱞᱮᱠᱟᱱ ᱠᱟᱹᱢᱤ ᱦᱚᱨᱟ ᱠᱚ ᱯᱩᱨᱟᱹᱣ ᱢᱟ᱾ ᱟᱵᱚ ᱟᱹᱫᱤᱵᱟᱹᱥᱤ ᱠᱚᱫᱚ ᱛᱤᱥ ᱦᱚᱸ ᱛᱟᱭᱱᱚᱢ ᱨᱮ ᱵᱟᱝ ᱵᱚᱱ ᱛᱟᱦᱮᱸ ᱠᱟᱱᱟ᱾ ᱦᱩᱞ ᱨᱮᱱᱟᱜ ᱱᱟᱜᱟᱢ ᱦᱚᱛᱮᱡ ᱛᱮ ᱵᱟᱰᱟᱭ ᱧᱟᱢ ᱠᱟᱱᱟ᱾ ᱱᱟᱜᱟᱢ ᱨᱮᱱᱟᱜ ᱯᱩᱛᱷᱤ ᱯᱚᱛᱚᱵ ᱨᱮ ᱛᱮᱱ ᱫᱚᱦᱚ ᱟᱠᱟᱫ ᱵᱚᱱᱟ ᱠᱚ ᱟᱨ ᱱᱤᱛ ᱟᱞᱚ ᱵᱚᱱ ᱞᱟᱦᱟ ᱫᱟᱲᱮᱭᱟᱜ ᱞᱟᱹᱜᱤᱫ ᱦᱩᱱᱟᱹᱨ ᱦᱩᱱᱟᱹᱨ ᱠᱟᱹᱢᱤ ᱦᱚᱨᱟ ᱟᱨ ᱠᱩᱠᱢᱩ ᱧᱮᱞᱮᱫ ᱠᱟᱱᱟ, ᱚᱱᱟ ᱠᱩᱠᱢᱩ ᱵᱟᱝ ᱵᱚᱱ ᱥᱟᱹᱨᱤ ᱦᱚᱪᱚ ᱟᱛᱟᱠᱚᱣᱟ᱾ ᱢᱤᱫ ᱡᱩᱢᱩᱜ ᱞᱟᱦᱟ ᱦᱤᱡᱩᱜ ᱞᱟᱜᱟᱣ ᱵᱚᱱᱟ᱾ ᱚᱱᱟ ᱥᱟᱨᱦᱟᱣ ᱟᱠᱷᱲᱟ ᱨᱮ ᱥᱟᱨᱦᱟᱣ ᱠᱮᱫᱮ ᱥᱳᱢᱱᱟᱛᱷ ᱦᱟᱸᱥᱫᱟ ᱞᱟᱹᱭ ᱠᱮᱫᱟ, ᱟᱹᱫᱤᱵᱟᱹᱥᱤ ᱢᱮᱱᱛᱮ ᱵᱩᱡᱷᱟᱹᱜ ᱠᱟᱱᱟ ᱥᱟᱱᱛᱟᱞ, ᱢᱩᱱᱰᱟᱹ, ᱞᱟᱠᱲᱟ ᱟᱨ ᱛᱤᱱᱟᱹᱜ ᱜᱟᱱ ᱡᱟᱹᱛᱤ ᱞᱟᱛᱟᱨ ᱨᱮ ᱢᱮᱱᱟᱜ ᱵᱚᱱ, ᱡᱚᱛᱚ ᱜᱮ ᱟᱹᱫᱤᱵᱟᱹᱥᱤ ᱠᱟᱱᱟ ᱵᱚᱱ᱾ ᱢᱟ ᱟᱫᱚ ᱵᱩᱡᱷᱟᱹᱣ ᱡᱚᱝ ᱢᱮ, ᱪᱷᱟᱹᱛᱤᱠ ᱠᱚᱢᱟ ᱛᱟᱭᱚᱢ ᱟᱨ ᱞᱟᱛᱟᱨ ᱨᱮ ᱫᱚᱦᱚ ᱵᱚᱱ ᱞᱟᱹᱜᱤᱫ ᱞᱟᱹᱜᱽᱭᱟᱹᱣ ᱯᱟᱲᱟᱣ ᱟᱠᱟᱱ ᱠᱚᱜᱮ, ᱚᱱᱟ ᱪᱮᱛᱟᱱ ᱨᱮ ᱟᱯᱱᱟᱨ ᱛᱮᱜᱮ ᱞᱟᱛᱟᱨᱚᱜ ᱨᱮᱱᱟᱜ ᱠᱟᱛᱷᱟᱭ ᱨᱚᱲ ᱠᱟᱱᱟ᱾ ᱪᱮᱫᱟᱜ ᱟᱫᱚ ᱞᱟᱛᱟᱨ ᱵᱟᱝ ᱠᱚ ᱫᱚᱦᱚ ᱵᱚᱱᱟ? ᱥᱳᱢᱱᱟᱛᱷ ᱦᱟᱸᱥᱫᱟᱣᱟᱜ ᱠᱟᱛᱷᱟ ᱛᱮ ᱟᱸᱡᱚᱢ ᱞᱮᱫ ᱠᱚ ᱟᱹᱲᱤᱥ ᱥᱚᱫᱚᱨ ᱟᱠᱟᱫᱟ᱾ ᱳᱰᱤᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ଆପଣଙ୍କ ପରିଚୟଟା? ମୁଁ ତୁଟାପଡ଼ା ପଞ୍ଚାୟତର ଯୁବ ପ୍ରେସିଡେଣ୍ଟ। ଆପଣ ରାଜନୀତିରେ କେତେ ବର୍ଷ ହେଲା ଓହ୍ଲେଇଲେଣି ଆପଣ? ହଁ, ରାଜନୀତିରେ ମୁଁ କଲେଜ ପାଖରୁ। କଲେଜ ପାଖରୁ। କ'ଣ କ'ଣ ସମସ୍ୟା ଅଛି କହିପାରିବେ? ଏ ଆମର ତୁଟାପଡ଼ା ପଞ୍ଚାୟତରେ କହିପାରିବେ? ତୁଟାପଡ଼ା ପଞ୍ଚାୟତରେ ଡାକ୍ତର ସମସ୍ୟା, ଆଉ ଆମର ଶିକ୍ଷା ପାଇଁ, ଆଉ ରାସ୍ତାଘାଟ ସମସ୍ୟା। ମାନେ ବିଜେଡ଼ି ସରକାର ତ ମାନେ 22 ବର୍ଷ ଶାସନ କଲେନି, ଏତେ ମାନେ ହେଲାନି କାହିଁକି? ଏତେ ଆ ଭିତରେ କାହିଁକି ହେଲାନି? ଆମ ତୁଟା ପଞ୍ଚାୟତରେ ଡକ୍ଟର ସମସ୍ୟା ଥିଲା, ଯାହା ହଉ ଆମେ ଏମ୍ଏଲ୍ଏକୁ ରିକ୍ୱେଷ୍ଟ କଲା ପରେ ସେ ସଙ୍ଗେ ସଙ୍ଗେ ଆମକୁ ଦେଇଛନ୍ତି। ଏବଂ ଅଲଗା ରାସ୍ତାଘାଟ ଯାହା ସମସ୍ୟା ଥିଲା ତ କିଞ୍ଚିତ ମାତ୍ରାରେ ହେଇ ଆସିଲା, ଆଉ ଅଳ୍ପ ଯାହା ଅଛି ଏଇ ଆମେ ଅଳ୍ପ ଦିନ ଭିତରେ ତାର ସର୍ଟ ଆଉଟ୍। ପଞ୍ଚାୟତରେ କେତେଟା କ୍ଲବ୍ ଅଛି କୁହନ୍ତୁ? ତୋଟାପଣ୍ଡା ପଞ୍ଚାୟତ 11ଟି କ୍ଲବ୍ ଅଛି। କେତେ ଗାଁ ଅଛି? 11ଟା ୱାର୍ଡ଼। 11ଟା ୱାର୍ଡ଼ରେ 11ଟା କ୍ଲବ୍ ଅଛି। ଆଉ ଯେ ଗାଁ ଗୁଡ଼ା ରହିଲା, ସେଟା କାହିଁକି ହେଇପାରୁନି କ୍ଲବ୍ ଗୁଡ଼ା, କହିପାରିବେ? ନା, ଆମର 11ଟି ସାହିର 11ଟି କ୍ଲବ୍ ରହିଛି। 11ଟି କ୍ଲବ୍ ରହିଛି। ତ ଆଉ କ'ଣ ଚିନ୍ତା କରୁଛନ୍ତି ଆପଣ? କେମିତି ଆମର ସମସ୍ତେ ସବୁ ସରକାରୀ ସୁବିଧା ପାଇପାରିବେ ଏବଂ ତାଙ୍କୁ କେବଳ ମାନେ ସରକାରୀ ସହାୟତାରୁ କେହି ବଞ୍ଚିତ ରହିବେ ନାହିଁ, ସବୁ ଚେଷ୍ଟା କରିବା ଆଉ। ଧନ୍ୟବାଦ। ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ? ᱟᱹᱞᱤᱧ ᱫᱚ ᱛᱚᱴᱟᱯᱟᱲᱟ ᱥᱚᱨᱯᱚᱧᱪ ᱠᱟᱱᱟᱞᱤᱧ᱾ ᱧᱩᱛᱩᱢ ᱛᱟᱹᱞᱤᱧ ᱥᱳᱢᱱᱟᱛᱷ ᱦᱟᱸᱥᱫᱟ᱾ ᱟᱨ ᱜᱚᱢᱠᱮ, ᱱᱚᱣᱟ ᱥᱚᱨᱯᱚᱧᱪ ᱟᱹᱵᱤᱱᱟᱜ ᱨᱟᱡᱽᱱᱤᱛᱤ ᱨᱮ ᱟᱬᱜᱚ ᱠᱟᱛᱮ ᱛᱤᱱᱟᱹᱜ ᱥᱮᱨᱢᱟ ᱦᱩᱭᱱᱟ? ᱤᱧ ᱱᱚᱣᱟ ᱨᱟᱡᱽᱱᱤᱛᱤ 10 ᱵᱚᱨᱥᱚ ᱦᱩᱭᱩᱜ ᱠᱟᱱ ᱛᱤᱧᱟᱹ᱾ ᱢᱟᱲᱟᱝ ᱨᱮ ᱪᱮᱫ ᱠᱚᱨᱮ ᱵᱤᱱ ᱛᱤᱸᱜᱩ ᱞᱮᱱ ᱛᱟᱦᱮᱸᱫ? ᱟᱹᱞᱤᱧ ᱫᱚ ᱣᱟᱨᱰ ᱢᱮᱢᱵᱟᱨ ᱞᱤᱧ ᱛᱤᱸᱜᱩ ᱞᱮᱱ ᱛᱟᱦᱮᱸᱫ, ᱱᱟᱭᱮᱵ ᱥᱚᱨᱯᱚᱧᱪ ᱞᱤᱧ ᱛᱟᱦᱮᱸ ᱠᱟᱱᱟ᱾ ᱱᱤᱭᱟᱹ ᱫᱷᱟᱣ ᱫᱚ? ᱱᱤᱭᱟᱹ ᱫᱷᱟᱣ ᱥᱚᱨᱯᱚᱧᱪ ᱞᱤᱧ ᱛᱤᱸᱜᱩ ᱟᱠᱟᱱᱟ᱾ ᱟᱫᱚ ᱜᱚᱢᱠᱮ, ᱞᱟᱹᱭ ᱵᱤᱱ ᱥᱮ, ᱟᱹᱫᱤᱵᱟᱹᱥᱤ ᱢᱮᱱ ᱞᱮᱠᱷᱟᱱ ᱪᱮᱫ ᱵᱩᱡᱷᱟᱹᱜᱼᱟ? ᱟᱹᱫᱤᱵᱟᱹᱥᱤ ᱫᱚ ᱦᱩᱭᱩᱜ ᱠᱟᱱᱟ ᱟᱵᱚ ᱥᱟᱱᱛᱟᱲ ᱥᱟᱶᱛᱮ ᱡᱮᱛᱮ ᱜᱮ ᱢᱩᱸᱰᱟᱹ, ᱞᱟᱲᱠᱟ, ᱟᱵᱚ ᱛᱤᱱᱟᱹᱜ ᱞᱟᱛᱟᱨ ᱦᱚᱲ ᱵᱚᱱ ᱛᱟᱦᱮᱱ ᱠᱟᱱᱟ, ᱚᱱᱟ ᱜᱮ ᱵᱩᱡᱷᱟᱹᱜ ᱠᱟᱱᱟ᱾ ᱛᱚ ᱡᱟᱦᱟᱸ ᱛᱤᱱᱟᱹᱜ ᱱᱤᱛᱚᱜ ᱟᱹᱫᱤᱵᱟᱹᱥᱤ ᱢᱮᱱᱟᱜ ᱠᱚᱣᱟ, ᱛᱚ ᱩᱱᱠᱩ ᱟᱹᱰᱤ ᱱᱟᱦᱟᱪᱟᱨ ᱨᱮ ᱢᱮᱱᱟᱜ ᱠᱚᱣᱟ, ᱪᱮᱫ ᱠᱷᱟᱹᱛᱤᱨ ᱵᱤᱱ ᱞᱟᱹᱭ ᱫᱟᱲᱮᱭᱟᱜᱼᱟ? ᱢᱮᱱ ᱠᱟᱛᱷᱟ ᱦᱩᱭᱱᱟ, ᱟᱵᱚ ᱮᱠ ᱦᱩᱭᱩᱜ ᱠᱟᱱᱟ, ᱟᱵᱚ ᱠᱚᱣᱟᱜ ᱪᱤᱱᱛᱟᱹ ᱫᱷᱟᱨᱟ ᱠᱟᱹᱡ ᱟᱞᱜᱟ ᱧᱚᱜ ᱜᱮᱛᱟ ᱵᱚᱱᱟ᱾ ᱦᱚᱲ ᱟᱵᱚ ᱠᱚ, ᱪᱮᱫ ᱠᱚ ᱢᱮᱱᱟ, ᱦᱚᱲ ᱟᱵᱚ ᱠᱚ ᱪᱚᱞᱟᱣᱮᱫ ᱵᱚᱱᱟ ᱠᱚ, ᱡᱮ ᱟᱵᱚᱣᱟᱜ ᱱᱤᱡᱚᱥᱥᱚ ᱠᱳᱣᱟᱞᱤᱴᱤ ᱫᱚ ᱵᱟᱹᱱᱩᱜ ᱛᱟᱵᱚᱱᱟ᱾ ᱦᱚᱲ ᱡᱟᱦᱟᱸ ᱠᱚ ᱵᱩᱡᱷᱟᱹᱣ ᱟᱵᱚᱱ ᱠᱟᱱᱟ, ᱩᱱᱠᱩᱣᱟᱜ ᱤᱫᱤ ᱠᱟᱛᱮᱫ ᱟᱵᱚ ᱵᱚᱱ ᱪᱟᱹᱞᱩᱜ ᱠᱟᱱᱟ᱾ ᱡᱩᱫᱤ ᱱᱤᱡᱚᱥᱥᱚ ᱛᱟᱦᱮᱸ ᱞᱮᱱ ᱛᱟᱵᱚᱱ ᱠᱷᱟᱱ, ᱛᱤᱥ ᱦᱚᱸ ᱟᱵᱚ ᱫᱚ ᱵᱟᱵᱚ ᱞᱟᱛᱟᱨ ᱠᱚᱜᱼᱟ, ᱟᱵᱚ ᱫᱚ ᱠᱟᱹᱡ ᱱᱤᱦᱟᱹᱛᱤ ᱵᱚᱱ ᱪᱮᱛᱟᱱ ᱧᱚᱜ ᱠᱚᱜ ᱜᱮᱭᱟ᱾ ᱛᱚ ᱞᱟᱹᱭ ᱵᱤᱱ, ᱟᱹᱵᱤᱱ ᱦᱚᱸ ᱥᱚᱨᱯᱚᱧᱪ ᱵᱤᱱ ᱛᱤᱸᱜᱩ ᱠᱟᱱᱟ, ᱪᱮᱫ ᱪᱮᱫ ᱩᱭᱦᱟᱹᱨ ᱠᱟᱛᱮ ᱟᱹᱵᱤᱱ ᱥᱚᱨᱯᱚᱧᱪ ᱵᱤᱱ ᱛᱤᱸᱜᱩ ᱠᱟᱱᱟ? ᱛᱚ ᱱᱚᱣᱟ ᱯᱚᱧᱪᱟᱭᱮᱛ ᱨᱮ ᱟᱹᱰᱤᱜᱟᱱ ᱦᱚᱲ ᱨᱮᱸᱜᱮᱡ ᱦᱚᱸ, ᱢᱟᱱᱮ ᱱᱤᱡᱚᱥᱥᱚ ᱚᱱᱠᱟ ᱪᱮᱫ ᱦᱚᱸ ᱵᱟᱹᱱᱩᱜ ᱛᱟᱠᱚᱣᱟ᱾ ᱛᱚ ᱩᱱᱠᱩ ᱦᱮᱞᱯ ᱵᱟᱠᱷᱨᱟ ᱜᱮ ᱟᱹᱞᱤᱧ ᱫᱚᱞᱤᱧ ᱛᱤᱸᱜᱩ ᱟᱠᱟᱱᱟ᱾ ᱪᱮᱫ ᱠᱚᱵᱤᱱ ᱦᱮᱞᱯ ᱠᱚᱣᱟ ᱵᱤᱱ ᱞᱟᱹᱭᱮᱫᱼᱟ? ᱟᱹᱞᱤᱧᱟᱜ ᱪᱤᱱᱛᱟᱹ ᱫᱷᱟᱨᱟ ᱫᱚ ᱦᱩᱭᱩᱜ ᱠᱟᱱᱟ, ᱦᱚᱲ ᱫᱷᱚᱨᱚ ᱪᱟᱥᱵᱟᱥ ᱴᱷᱮᱱ ᱠᱷᱚᱱᱟᱜ ᱟᱨᱟᱢᱵᱷᱚ ᱠᱟᱛᱮᱫ ᱠᱤ ᱰᱟᱠᱛᱚᱨ ᱠᱷᱟᱱᱟ ᱠᱚ ᱵᱟᱠᱚ ᱥᱮᱴᱮᱨ ᱫᱟᱲᱮᱭᱟᱜ ᱠᱟᱱᱟ, ᱠᱤ ᱨᱩᱣᱟᱹᱜ ᱠᱟᱱᱟ ᱠᱚ, ᱩᱱᱠᱩ ᱠᱚᱦᱚᱸ ᱪᱮᱫ ᱞᱮᱠᱟ ᱛᱮᱠᱚ ᱥᱮᱴᱮᱨᱚᱜᱼᱟ, ᱩᱱᱠᱩ ᱵᱟᱠᱷᱨᱟ ᱟᱹᱞᱤᱧ ᱞᱤᱧ, ᱟᱨ ᱚᱫᱷᱤᱠᱟᱝᱥᱚ ᱥᱟᱱᱛᱟᱲ ᱧᱮᱞᱚᱜ ᱠᱟᱱᱟ, ᱟᱹᱫᱤᱵᱟᱹᱥᱤ ᱱᱚᱣᱟ ᱡᱟᱦᱟᱸ ᱛᱤᱱᱟᱹᱜ ᱱᱚᱣᱟ ᱯᱚᱧᱪᱟᱭᱮᱛ ᱨᱮ ᱢᱮᱱᱟᱜ ᱠᱚᱣᱟ, ᱚᱱᱟ ᱥᱚᱲᱚᱠ ᱠᱚ ᱟᱹᱰᱤ ᱜᱟᱱ ᱰᱟᱦᱟᱨ ᱟᱹᱰᱤ ᱠᱷᱟᱨᱟᱯ ᱟᱨ ᱫᱟᱜ ᱠᱚ ᱵᱟᱹᱱᱩᱜ ᱛᱟᱠᱚᱣᱟ, ᱚᱱᱟ ᱞᱟᱹᱜᱤᱫ ᱪᱮᱫ ᱵᱤᱱ ᱪᱤᱱᱛᱟᱹᱭᱟ? ᱯᱨᱟᱭ ᱛᱚ ᱱᱤᱛᱚᱜ ᱢᱟ ᱯᱨᱟᱭ ᱜᱚᱵᱷᱢᱮᱱᱴ ᱢᱟ ᱱᱤᱛᱚᱜ ᱡᱟᱦᱟᱸᱭ ᱥᱩᱵᱤᱫᱷᱟ ᱟᱠᱟᱫ, ᱵᱚᱥᱩᱫᱷᱟᱭ ᱥᱩᱵᱤᱫᱷᱟ ᱟᱠᱟᱫ ᱜᱮᱭᱟ, ᱯᱨᱟᱭ ᱱᱚᱣᱟ ᱯᱚᱧᱪᱟᱭᱮᱛ ᱨᱮᱦᱚᱸ ᱪᱟᱹᱞᱩ ᱟᱠᱟᱱᱟ᱾ ᱯᱟᱠᱟᱯᱟᱠᱤ ᱥᱟᱛᱴᱤ ᱦᱟᱸᱜ ᱵᱚᱥᱩᱫᱷᱟ ᱪᱟᱹᱞᱩ ᱟᱠᱟᱱᱟ, ᱡᱟᱦᱟᱸ ᱤᱧᱟᱹᱜ ᱪᱤᱱᱛᱟᱹ ᱫᱷᱟᱨᱟ ᱯᱨᱟᱭ ᱛᱚ ᱢᱤᱫ ᱥᱮᱨᱢᱟ ᱵᱷᱤᱛᱤᱨ ᱨᱮ ᱡᱚᱛᱚ ᱦᱚᱲ ᱚᱲᱟᱜ ᱚᱲᱟᱜ ᱫᱟᱜ ᱠᱚ ᱧᱟᱢᱟ᱾ ᱟᱨ ᱜᱚᱢᱠᱮ, ᱟᱯᱮ ᱱᱚᱣᱟ ᱯᱚᱧᱪᱟᱭᱮᱛ ᱨᱮ ᱟᱥᱲᱟ ᱠᱚ ᱢᱮᱱᱟᱜᱼᱟ ᱥᱮ ᱵᱟᱝᱟ, ᱚᱞᱪᱤᱠᱤ ᱚᱞ ᱤᱛᱩᱱ ᱟᱥᱲᱟ ᱠᱚ? ᱚᱞ ᱤᱛᱩᱱ ᱟᱥᱲᱟ ᱢᱮᱱᱟᱜ ᱛᱟᱞᱮᱭᱟ ᱱᱚᱰᱮ ᱟᱵᱚ ᱱᱚᱣᱟ ᱴᱚᱴᱟᱯᱟᱲᱟ ᱨᱮᱜᱮ ᱢᱮᱱᱟᱜᱼᱟ᱾ ᱪᱮᱫ ᱞᱮᱠᱟ ᱯᱟᱲᱦᱟᱣ ᱫᱚ ᱪᱮᱫ ᱞᱮᱠᱟ ᱦᱩᱭᱩᱜ ᱠᱟᱱᱟ? ᱯᱟᱲᱦᱟᱣ ᱨᱮᱱᱟᱜ ᱥᱚᱢᱚᱥᱥᱟ ᱠᱟᱹᱡ ᱱᱚᱰᱮ ᱠᱟᱹᱡ ᱤᱭᱟᱹ ᱧᱚᱜ ᱜᱮ ᱪᱟᱹᱞᱩ ᱟᱠᱟᱱᱟ, ᱡᱟ ᱚᱱᱟ ᱵᱟᱠᱷᱨᱟ ᱵᱤᱱ ᱪᱮᱫ ᱵᱤᱱ ᱪᱤᱱᱛᱟᱹ ᱟᱠᱟᱫ, ᱞᱟᱹᱭ ᱵᱤᱱ ᱥᱮ? ᱟᱹᱵᱤᱱᱟᱜ ᱪᱤᱱᱛᱟᱹ ᱟᱹᱞᱤᱧ ᱡᱮᱦᱮᱛᱩ ᱱᱚᱣᱟ ᱛᱟᱞᱟᱨᱮ ᱵᱚᱱᱫ ᱞᱮᱱ ᱛᱟᱦᱮᱸᱫ, ᱛᱚ ᱟᱹᱞᱤᱧ ᱞᱤᱧ ᱪᱤᱱᱛᱟᱹ ᱟᱠᱟᱫ ᱱᱚᱣᱟ ᱪᱮᱫ ᱞᱮᱠᱟᱛᱮ ᱫᱩᱥᱨᱟᱹ ᱵᱮᱨᱮᱫ ᱨᱩᱣᱟᱹᱲᱚᱜᱼᱟ ᱟᱨ ᱟᱞᱮ ᱱᱚᱣᱟ ᱥᱩᱨ ᱟᱰᱮ ᱴᱚᱞᱟ ᱨᱮᱱ ᱪᱮᱫ ᱞᱮᱠᱟ ᱜᱤᱫᱽᱨᱟᱹ, ᱠᱩᱲᱤ ᱜᱤᱫᱽᱨᱟᱹ ᱨᱮᱱ, ᱠᱚᱲᱟ ᱜᱤᱫᱽᱨᱟᱹ ᱨᱮᱱ ᱪᱮᱫ ᱞᱮᱠᱟᱛᱮ ᱵᱷᱟᱹᱜᱤ ᱠᱚ ᱚᱞ ᱫᱟᱲᱮᱭᱟᱜᱼᱟ, ᱚᱱᱟ ᱵᱤᱥᱚᱭ ᱞᱤᱧ ᱪᱮᱥᱴᱟ ᱪᱟᱹᱞᱩ ᱟᱠᱟᱱᱟ᱾ ᱟᱨ ᱱᱩᱠᱩ ᱢᱟᱪᱮᱫ ᱠᱚ ᱪᱮᱫ ᱞᱮᱠᱟ ᱠᱚ ᱵᱟᱦᱟᱞᱚᱜᱼᱟ, ᱠᱟᱹᱴᱤᱡ ᱚᱱᱟ ᱠᱟᱹᱴᱤᱡ ᱵᱤᱱ ᱞᱟᱹᱭ ᱧᱚᱜᱟ᱾ ᱢᱟᱪᱮᱫ ᱢᱟ ᱢᱟᱪᱮᱫ ᱞᱮᱠᱟ ᱠᱚ ᱯᱮᱢᱮᱱᱴ ᱠᱚᱠᱚ ᱧᱟᱢᱟ, ᱠᱟᱹᱴᱤᱡ ᱚᱱᱟ ᱠᱟᱹᱴᱤᱡ ᱵᱤᱱ ᱞᱟᱹᱭ ᱧᱚᱜᱟ᱾ ᱫᱚ ᱱᱤᱛᱚᱜ ᱢᱟ ᱚᱱᱟ ᱟᱵᱚᱣᱟᱜ ᱥᱟᱱᱛᱟᱲ ᱥᱚᱢᱟᱡᱽ ᱨᱮᱢᱟ ᱠᱤ ᱱᱚᱣᱟ ᱱᱚᱣᱟ ᱴᱚᱴᱟᱯᱟᱲᱟ ᱯᱚᱧᱪᱟᱭᱮᱛ ᱨᱮ ᱥᱟᱨ, ᱟᱯᱱᱟᱨ ᱯᱚᱨᱤᱪᱚᱭᱴᱟ᱾ ଦଶରଥ ରାମ, 47 ନମ୍ବର ଜୋନ୍ର ଜିଲ୍ଲା ପରିଷଦ, ରାଜସୁନ୍ଦର ବ୍ଲକରେ। ସାର୍, ଆପଣ କ'ଣ ଚିନ୍ତା କରିଛନ୍ତି? ଆପଣ ତ 47 ଜୋନ୍ର ଜିଲ୍ଲା ପରିଷଦ, କ'ଣ ଚିନ୍ତା କରିଛନ୍ତି ଏଇ ଆପଣଙ୍କର ପଞ୍ଚାୟତ ପାଇଁ? ପଞ୍ଚାୟତ ତ ମୁଁ ଦୀର୍ଘ ଦିନ ପଞ୍ଚାୟତରେ ଥିଲି, ତେଣୁ ପଞ୍ଚାୟତ କଥା ନୁହଁ, ମୁଁ ସାଧାରଣ ଲୋକଙ୍କର କାମ କରିବା ପାଇଁ ଜାଣିଛି ଏବଂ ସେଇ ସାଧାରଣ ଲୋକଙ୍କର, ବିଶେଷ କରି ଆମ ଗରିବ ଆଦିବାସୀ ଲୋକମାନଙ୍କର ଅଧିକାର କାହାକୁ ଆଜି ମାନେ ଆଇନରେ ତିଆରି ହେଇଛି କିନ୍ତୁ କାର୍ଯ୍ୟକାରୀ ହେଇପାରୁନି, ତାକୁ କେମିତି କାର୍ଯ୍ୟକାରୀ ଆଗାମୀ ଦିନରେ ଭଲ ଭାବରେ ହେବ, ଲୋକଙ୍କ ପାଖକୁ ସୁବିଧା ସୁଯୋଗ ପହଞ୍ଚି ପାରିବ। ରାଜନୀତିରେ ଆପଣ କେ ମସିହାରେ ଓହ୍ଲେଇଲେ ଆପଣ? 97 ମସିହାରୁ ଆଜି ପର୍ଯ୍ୟନ୍ତ ଦୀର୍ଘ ଦିନ ଧରିକି ଲୋକଙ୍କ ଆଦିବାସୀ କହିଲେ କ'ଣ ବୁଝନ୍ତି କୁହନ୍ତୁ ନା? ଆଦିବାସୀ ଯେଉଁମାନେ ଆଦିମ ଆଦିବାସୀ ଥିଲେ ଆମ ଭାରତବର୍ଷରେ, ଯେଉଁମାନଙ୍କର ଚାଲି ଚଳନଠୁ ଖାଇବା ପିଇବାଠୁ ସମ୍ପୂର୍ଣ୍ଣ ଅଲଗା ରହିଛି। ଏମାନଙ୍କର ସ୍ୱତନ୍ତ୍ରତା ଅଲଗା, ୟାଙ୍କ ରୀତି ଗତି ଆମମାନଙ୍କର ସମସ୍ତଙ୍କର ଅଲଗା ରହିଛି। ଆପଣ ତ ଏତେ ବର୍ଷ ହେଲା ରାଜନୀତି କଲେନି, ତ ଆଦିବାସୀମାନଙ୍କର ସମସ୍ୟା କେମିତି ଅଛି କୁହନ୍ତୁ ନା? ସମସ୍ୟା ବହୁତ। ଯଦିଓ ସରକାର ତାଙ୍କ ବ୍ୟବସ୍ଥା କିଛି କରିଛି, କିନ୍ତୁ ତାକୁ ବାସ୍ତବରେ କାର୍ଯ୍ୟକାରୀ ହେଇପାରୁନି। କେବଳ କିଛି ଆଦିବାସୀ ନେତା, ଆମେ ବି ନା ଆଦିବାସୀ ଭିତରେ ଯାଉଛୁ, ଇଚ୍ଛା ଶକ୍ତିର ଅଭାବ। ଯେତେବେଳେ ରାଜନୀତିକୁ ସେମାନେ ପଶି ପାରିନଥାନ୍ତି, ମୋ ଅଭିଜ୍ଞତାରେ ବି ମୁଁ ଦେଖିଛି ନେତାମାନଙ୍କୁ ଯେ ଯେତେବେଳେ ଗାଁ ଗହଳିରେ ଥାନ୍ତି, ନେତା ଭାବରେ ତାଙ୍କୁ ବିଭିନ୍ନ ସମସ୍ୟା ଆସିଥାଏ ତାଙ୍କ ପାଖକୁ, ସେତେବେଳେ ସେମାନେ ବହୁତ କରିବା ପାଇଁ ଆଶା କରିଥାନ୍ତି, କିନ୍ତୁ ରାଜନୈତିକ ଚାପ ଦୃଷ୍ଟିରୁ ପରବର୍ତ୍ତୀ ସମୟରେ କରିବା ପାଇଁ ଟିକେ ଦୁର୍ବଳ ହେଇ ପଡ଼ନ୍ତି। ତ ଏଇଠି ଦେଖାଯାଉଛି ଆଦିବାସୀମାନଙ୍କର ବହୁତ ସମସ୍ୟା ଅଛି। ଆପଣ ବର୍ତ୍ତମାନ ଅଛନ୍ତି ଜିଲ୍ଲା ପରିଷଦ, ତ କ'ଣ ଚିନ୍ତା କରୁଛନ୍ତି ଆଦିବାସୀମାନଙ୍କ ପାଇଁ? ନିଶ୍ଚିତ ଭାବରେ ମୁଁ ଆଦିବାସୀମାନଙ୍କର, ବିଶେଷ କରି ମୁଁ ଜିଲ୍ଲା ପରିଷଦ ନିର୍ବାଚନ ପୂର୍ବରୁ ବି, ଯେତେବେଳେ ନିର୍ବାଚନ ଚାଲିଥାଏ ସେହି ସମୟରେ ବି ମୁଁ କହୁଥିଲି ଯେ ନିଶ୍ଚିତ ଭାବରେ ଆମ ମୟୂରଭଞ୍ଜ ସମ୍ପୂର୍ଣ୍ଣ ଆଦିବାସୀ କହିଲେ ଅତ୍ୟୁକ୍ତି ନୁହେଁ। ତେଣୁ ଏମାନଙ୍କର ଅଧିକାର, ଏମାନଙ୍କର କାର୍ଯ୍ୟ କେମିତି ଆଗେଇବ ସେ ବାବଦରେ ମୁଁ ନିଶ୍ଚିତ ଭାବରେ ଚେଷ୍ଟା କରିବି ଏବଂ ପରାମର୍ଶ ମଧ୍ୟ ଚାଲିଛି। ଇଲେକ୍ସନ ପ୍ରଚାର ଯେବେ ତ ଆପଣ ଯାଉଥିଲେ, ତ ଇଲେକ୍ସନ ଜିତିଲା ପରେ ଆପଣ କେତେଥର ଗାଁକୁ ଯାଇଛନ୍ତି? ଯାଉଛି, ଯାଉଛି, ଯେଠି ଯେତେବେଳେ ଡାକୁଛନ୍ତି ଯାଉଛି ଏବଂ ନିଜ ଇଚ୍ଛାରେ ବି ଯାଉଛି। ଆପଣ ଗାଁରେ ମାନେ ଗାଁକୁ ଯାଉଛନ୍ତି, ମାନେ କି କି ସମସ୍ୟା ଅଛି ଗାଁ ଭିତରେ? ଗାଁରେ ସାଧାରଣ ସମସ୍ୟା ତ ଅଛି ନିଶ୍ଚିତ ଭାବରେ। କି କି ସମସ୍ୟା ଅଛି? ପାଣିର ସମସ୍ୟା ଅଛି, ରାସ୍ତାର ସମସ୍ୟା ଅଛି, ଏମିତି ବିଭିନ୍ନ ଇଏ ଅନଗୋଇଂ ସମସ୍ୟା। କିନ୍ତୁ ଯେଉଁଟା ଆମେ ଆଶା କରିଛେ, ଆମେ ସରକାରଠୁ ଆଶା କରିଛେ ଆଦିବାସୀ ଭାବରେ, ସେ ସମସ୍ୟାଟାକୁ ଟିକେ ସମୟ ଲାଗିବ ନିଶ୍ଚିତ ଭାବରେ। ଆପଣ ଟିକେ କହିବେ କେତେ ଦିନ ଭିତରେ ଆପଣ ସେ ସମସ୍ୟା ଗୁଡ଼ା ଦୂର କରିବେ? ନା, ଇଏ ବହୁତ ଲଙ୍ଗ ପ୍ରୋସେସ୍, କାହିଁକିନା ଇଏ ଛୋଟିଆ ସମସ୍ୟା ନୁହେଁ। ଆଦିବାସୀ ଆମେ ଯେ ପର୍ଯ୍ୟନ୍ତ ବୁଝିବାଟାକୁ ଆମ ପାଖରେ ବି ଅଭାବ ରହୁଛି। ଆଜି ଦେଖନ୍ତୁ, ଆଜି ଯେଉଁ ମହାସଭା ହେଉଛି, ଇଏ ଗୋଟେ ଗ୍ରାମ ସଭା। ଏ ଗ୍ରାମ ସଭାରେ ଗୋଟେ ୱାର୍ଡ଼ର ବି ଲୋକ ଆସିନାହାନ୍ତି, ମାନେ ମୋ ଚିନ୍ତାଧାରାରେ। ତେଣୁ ଆମେ ଯେତେବେଳେ ଆଦିବାସୀ ଯାକ ନିଜେ ନିଜର ଦାୟିତ୍ୱ ବା ଆମର କର୍ତ୍ତବ୍ୟ ବା ଆମର ହକ୍ ବା ଏଇ ଭାଇ ଯେଉଁ କଥା କହୁଛନ୍ତି, ଇଏ ଭଲ କହୁଛନ୍ତି, ଠିକ୍ କହୁଛନ୍ତି, ଭୁଲ କହୁଛନ୍ତି, ଠିକ୍ କୁହନ୍ତୁ ବା ଭୁଲ କୁହନ୍ତୁ, ଏକତ୍ରିତ ହେଲେ ହିଁ ଜାଣିବେ। ତେଣୁ ସେଇଟା ଅଭାବ ରହୁଛି ଆମ ଲୋକମାନଙ୍କର। ଆପଣ ଏଇଠି ଆସିଥିଲେ, ଏଇଠି କ'ଣ ଆପଣ କହିଲେ ଲୋକମାନଙ୍କୁ? ଲୋକମାନଙ୍କୁ ନିଶ୍ଚିତ ଭାବରେ କହିଛି ଯେ ଦୀର୍ଘ ଦିନ ଧରି 96 ମସିହାରୁ ଯେଉଁ ଆମର ଆକ୍ଟ ହେଲା, ଆମର ଯେଉଁ ପେସା ପାଇଁ, ତ ଆଜି ପର୍ଯ୍ୟନ୍ତ ସେଇଟା କାର୍ଯ୍ୟକାରୀ ଗାଁ ଗହଳିରେ ହେଇପାରିନି। ଏବଂ ସରକାର ନିଯୁକ୍ତି ତା ବାବଦରେ କରିଛନ୍ତି ସ୍ୱତନ୍ତ୍ର ଭାବରେ ଜଣେ ଅଫିସର, ଆଉ ତାଙ୍କୁ ବି ସେ ଆମ କାମରେ ଲଗାଉନାହାନ୍ତି ଏଇଥିପାଇଁ ଯେ ଆମ ଲୋକମାନେ ଅବହେଳାରେ ରହୁଛନ୍ତି। ଏମାନେ ନିଜେ ଯାଇକି କେବେ ବି ସେଇ ଦାବିଟାକୁ ଉପସ୍ଥାପନା କରୁନାହାନ୍ତି। ମାନେ ଆଦିବାସୀ ଲୋକମାନେ ଅବହେଳା ରହିପାରିବେନି, କୁହନ୍ତୁ। ସେଇଟା କେବଳ ଇଚ୍ଛା ଶକ୍ତି ଯଦି ରାଜନୈତିକ ଯେଉଁମାନେ ରହୁଛନ୍ତି, ସରପଞ୍ଚ ଗ୍ରାସ ରୁଟ୍ରୁ ବେଶୀ ସେଟାକ ନିର୍ଭର କରୁଛି। କାହିଁକିନା ବଡ଼ ବଡ଼ ନେତା ଆସିକି ଭାଷଣ ଦେଇକି ଚାଲିଯିବେ, କିନ୍ତୁ କାର୍ଯ୍ୟକାରୀ କରିବେ ଆମ ସରପଞ୍ଚ, ୱାର୍ଡ଼ ମେମ୍ବର ଏମାନେ। ତ ଏଇମାନଙ୍କ ତଳ ସ୍ତରରେ ଯେଉଁ ପର୍ଯ୍ୟନ୍ତ ସେଇଟା ଲୋକ ସଚେତନ ହେଇନାହାନ୍ତି, ସେଇଟା ଯେତେ ଯୋଜନା କଲେ କିଛି କାର୍ଯ୍ୟକାରୀ ହେଇପାରିବ ନାହିଁ। ଧନ୍ୟବାଦ ସାର୍। ନମସ୍କାର। ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱟᱨ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾